ᱱᱚᱣᱟ ᱫᱤᱥᱚᱢ ᱨᱮᱱ ᱜᱮ ᱢᱩᱪᱟᱹᱫ, ᱢᱟᱱᱮ ᱪᱮᱫ ᱵᱚᱱ ᱢᱮᱱᱟ, ᱴᱚᱯ ᱥᱤᱴ ᱨᱮ ᱢᱮᱱᱟᱜ ᱠᱤᱱᱟ, ᱱᱚᱣᱟ ᱥᱴᱮᱴ ᱨᱮᱱ ᱜᱮ ᱟᱨ ᱴᱚᱯ ᱥᱤᱴ ᱢᱮᱱᱟᱜ ᱠᱤᱱᱟ, ᱱᱩᱠᱤᱱᱤᱡ ᱡᱟᱦᱮᱨ ᱟᱭᱳ ᱪᱮᱛᱟᱱ ᱨᱮ ᱦᱟᱢᱞᱟ ᱦᱩᱭᱩᱜ ᱠᱟᱱᱟ᱾ ᱩᱱᱟᱹᱜ ᱰᱷᱮᱨ ᱩᱱᱠᱩ ᱜᱩᱛᱤ ᱵᱚᱱ ᱵᱷᱮᱡᱟ ᱟᱠᱟᱫ ᱠᱚᱫᱚ, ᱱᱚᱣᱟ ᱛᱤ ᱢᱟᱨᱟᱣ ᱠᱟᱛᱮ, ᱩᱱᱠᱩ ᱫᱚᱠᱚ ᱚᱠᱟᱭᱮᱱᱟ? ᱥᱚᱝᱥᱚᱫ ᱨᱮ ᱦᱩᱱᱟᱹᱝ ᱠᱟᱞᱠᱟᱞᱟᱯ ᱠᱟᱛᱷᱟ, 12ᱴᱤ ᱡᱟᱦᱮᱨ ᱜᱟᱲ ᱨᱮᱱᱟᱜ ᱦᱩᱰᱤᱧ ᱦᱩᱰᱤᱧ ᱠᱟᱛᱷᱟ ᱫᱚ ᱵᱟᱝ ᱠᱟᱱᱟ᱾ ᱡᱟᱦᱟᱸ ᱦᱤᱞᱳᱜ ᱪᱚᱠᱤ ᱮᱱᱮᱡ, ᱵᱚᱞ ᱮᱱᱮᱡ, ᱡᱟᱦᱟᱸ ᱠᱚᱨᱮ ᱥᱤᱨᱯᱟᱹ ᱥᱳᱲᱮ ᱠᱚᱵᱚᱱ ᱪᱟᱞᱟᱜᱼᱟ, ᱚᱱᱠᱟ ᱜᱮ ᱡᱟᱦᱮᱨ ᱟᱭᱳ ᱞᱟᱹᱜᱤᱫ ᱢᱤᱫ ᱫᱤᱱ ᱥᱚᱵ ᱠᱚᱞᱮᱠᱴᱚᱨ ᱵᱚᱱ ᱢᱮᱛᱟᱭᱟ, ᱢᱟ ᱠᱚᱞᱮᱠᱴᱚᱨ ᱥᱟᱦᱮᱵᱽ, ᱟᱞᱮ 16 ᱛᱟᱹᱨᱤᱠᱷ ᱱᱚᱝᱠᱟ ᱡᱮ ᱦᱟᱢᱞᱟ ᱦᱩᱭ ᱟᱠᱟᱱᱟ ᱟᱞᱮ ᱡᱟᱹᱛᱤ ᱪᱮᱛᱟᱱ ᱨᱮ, ᱟᱛᱢᱟ ᱪᱮᱛᱟᱱ ᱨᱮ, ᱱᱚᱣᱟ ᱨᱮᱱᱟᱝ ᱱᱮᱭᱟᱭ ᱟᱨ ᱡᱟᱦᱮᱨ ᱟᱭᱳ ᱮᱢᱟᱭ ᱢᱮ᱾ ᱫᱚᱨᱠᱟᱨ ᱯᱟᱲᱟᱜ ᱠᱷᱟᱱ ᱢᱤᱫ ᱥᱮᱨᱢᱟ ᱫᱤᱱ, ᱵᱟᱠᱷᱟᱱ 3 ᱥᱮᱨᱢᱟ ᱜᱟᱱ ᱵᱚᱞ ᱮᱱᱮᱡ, ᱡᱟᱛᱨᱟ ᱯᱟᱛᱟ, ᱥᱤᱨᱯᱟᱹ ᱥᱳᱲᱮ ᱵᱟᱹᱜᱤ ᱢᱟ, ᱮᱱᱛᱮ ᱨᱮᱦᱚᱸ ᱱᱚᱣᱟ ᱱᱮᱭᱟᱭ ᱟᱹᱣᱨᱤ ᱧᱟᱢᱚᱜ ᱵᱷᱳᱨ ᱱᱚᱣᱟ ᱜᱮ ᱢᱟᱲᱟᱝ ᱵᱚᱱ ᱠᱟᱹᱢᱤᱭᱟ᱾ ᱢᱮᱱ ᱫᱚᱵᱚᱱ ᱢᱮᱱᱮᱜᱼᱟ, ᱟᱵᱚᱣᱟᱜ ᱫᱷᱚᱨᱚᱢ, ᱟᱵᱚᱣᱟᱜ ᱜᱚᱨᱚᱵᱽ᱾ ᱛᱮᱦᱮᱧ ᱫᱚ ᱟᱵᱚᱣᱟᱜ ᱜᱚᱨᱚᱵᱽ ᱫᱤᱱ ᱫᱚ ᱵᱟᱝ ᱠᱟᱱᱟ, ᱫᱩᱠ ᱫᱤᱱ ᱠᱟᱱᱟ᱾ ᱱᱚᱣᱟ ᱫᱚ ᱩᱭᱦᱟᱹᱨ ᱠᱟᱜ ᱢᱟ᱾ ᱟᱨ ᱮᱱᱟᱝ ᱨᱮ ᱠᱤᱪᱷᱤ ᱜᱟᱱ ᱠᱚ ᱢᱮᱱᱮᱫ ᱛᱟᱦᱮᱸᱫ, ᱠᱤᱪᱷᱤ ᱜᱟᱱ ᱠᱟᱛᱷᱟ ᱱᱟᱦᱟᱜ ᱥᱚᱫᱚᱨ ᱦᱩᱭᱩᱜ ᱠᱟᱱᱟ᱾ ᱛᱤᱱᱟᱹᱝ ᱜᱟᱱ ᱟᱹᱛᱩ ᱠᱚ ᱞᱟᱜᱟᱭᱮᱫ ᱵᱚᱱᱟ ᱟᱨ ᱛᱤᱱᱟᱹᱝ ᱜᱟᱱ ᱡᱟᱦᱮᱨ ᱠᱚ ᱱᱚᱝᱠᱟ ᱠᱚ ᱵᱟᱹᱲᱤᱡ ᱟᱠᱟᱱᱟ ᱟᱵᱚᱣᱟᱜ ᱟᱹᱫᱤᱵᱟᱹᱥᱤᱭᱟᱜ᱾ ᱱᱮᱥ ᱵᱷᱤᱛᱨᱤ ᱨᱮᱜᱮ 12 ᱜᱚᱴᱟᱝ ᱡᱟᱦᱮᱨ, 12ᱴᱤ ᱟᱹᱛᱩ ᱨᱮᱱᱟᱜ ᱡᱟᱦᱮᱨ ᱵᱚᱸᱜᱟ ᱵᱩᱨᱩ ᱠᱚ ᱪᱟᱯᱟᱫ ᱟᱠᱟᱫ ᱠᱚᱣᱟ᱾ ᱛᱤᱱᱟᱹᱝ? 12ᱴᱤ᱾ ᱛᱚ ᱛᱤᱱᱟᱹᱜ ᱫᱩᱠ ᱨᱮᱱᱟᱜ ᱠᱟᱛᱷᱟ ᱠᱟᱱᱟ ᱪᱮ ᱵᱟᱝᱟ? 12ᱴᱤ, ᱵᱩᱡᱷᱟᱹᱣ ᱠᱟᱜ ᱢᱮ᱾ ᱤᱱᱟᱹ ᱯᱚᱨᱮ ᱢᱚᱭᱩᱨᱵᱷᱚᱸᱡᱽ ᱨᱮᱱᱟᱝ ᱥᱤᱢᱲᱤᱯᱟᱲ ᱨᱮᱱᱟᱝ ᱚᱱᱟ ᱡᱩᱱ 3 ᱨᱮ ᱚᱰᱚᱠ ᱞᱮᱱᱟ 2022 ᱨᱮ 30ᱴᱤ ᱟᱹᱛᱩ, ᱱᱚᱝᱠᱟ ᱠᱩᱞ ᱢᱤᱞᱟ ᱠᱤ 50ᱴᱤ ᱟᱹᱛᱩ ᱫᱚ ᱱᱟᱦᱟᱜ ᱠᱚ ᱞᱟᱜᱟ ᱵᱚᱱᱟ ᱟᱵᱚ ᱟᱹᱫᱤᱵᱟᱹᱥᱤ ᱠᱚ᱾ ᱦᱚᱲ ᱠᱟᱱᱟ ᱪᱮ ᱵᱚᱱ, ᱪᱤᱞᱤ ᱠᱟᱱᱟ ᱵᱚᱱ ᱪᱮ, ᱵᱷᱟᱨᱚᱛ ᱨᱮᱱ ᱢᱮᱱ ᱢᱟᱵᱚᱱ ᱢᱮᱱᱮᱜᱼᱟ, ᱥᱩᱯᱨᱤᱢ ᱠᱳᱨᱴ ᱮ ᱢᱮᱱᱮᱜᱼᱟ, ᱡᱚᱛᱚ ᱦᱚᱲ ᱠᱚ ᱢᱮᱱᱮᱜᱼᱟ, ᱟᱨ ᱟᱹᱫᱤᱵᱟᱹᱥᱤ ᱫᱚᱵᱚᱱ ᱵᱨᱟᱱᱰ ᱠᱟᱱᱟ᱾ ᱱᱚᱣᱟ ᱤᱫᱤ ᱠᱟᱛᱮ ᱜᱮ ᱨᱟᱡᱽᱱᱤᱛᱤ ᱦᱩᱭᱩᱜ ᱠᱟᱱᱟ᱾ ᱡᱚᱛᱚᱣᱟᱜ ᱦᱩᱭᱩᱜ ᱢᱟ, ᱮᱱᱛᱮ ᱨᱮᱦᱚᱸ ᱟᱵᱚᱣᱟᱜ ᱠᱟᱛᱷᱟ, ᱟᱵᱚᱣᱟᱜ ᱫᱷᱚᱨᱚᱢ ᱠᱟᱛᱷᱟ ᱪᱮᱫᱟᱜ ᱵᱟᱵᱚᱱ ᱪᱟᱨᱪᱟᱭᱮᱜᱼᱟ? ᱛᱮᱦᱮᱧ ᱫᱚ ᱫᱷᱚᱨᱚᱢ ᱪᱮᱫ ᱪᱮᱫ ᱠᱚᱵᱚᱱ ᱠᱟᱹᱢᱤᱭᱟ? ᱯᱳᱭᱞᱳ ᱠᱟᱹᱢᱤ, ᱟᱹᱰᱤᱜᱟᱱ ᱮᱱᱟᱝ ᱥᱚᱢᱚᱥᱥᱟ ᱠᱚᱫᱚ ᱠᱚ ᱞᱟᱹᱭ ᱠᱮᱜᱼᱟ, ᱪᱮᱫ ᱪᱮᱫ ᱠᱚᱵᱚᱱ ᱠᱟᱹᱢᱤᱭᱟ ᱛᱮᱦᱮᱧᱟᱜ ᱟᱠᱷᱲᱟ ᱠᱷᱚᱱ᱾ ᱢᱤᱫᱴᱟᱝ ᱫᱚ ᱟᱵᱚᱣᱟᱜ ᱡᱟᱦᱟᱸ ᱛᱤᱱᱟᱹᱜ ᱪᱷᱟᱹᱛᱤᱠ ᱵᱚᱸᱜᱟ ᱵᱩᱨᱩ ᱢᱮᱱᱟᱜ ᱠᱚᱣᱟ, ᱱᱩᱠᱩ ᱯᱷᱳᱴᱳ ᱠᱚᱦᱚᱸ ᱵᱟᱵᱚᱱ ᱠᱤᱨᱤᱧᱟ᱾ ᱡᱟᱦᱟᱸ ᱛᱤᱱᱟᱹᱜ ᱜᱮ ᱢᱮᱱᱟᱜ ᱪᱷᱟᱹᱛᱤᱠᱟᱜ ᱵᱚᱸᱜᱟ ᱵᱩᱨᱩ, ᱟᱠᱟ ᱵᱚᱸᱜᱟ, ᱴᱮᱥᱟ ᱵᱚᱸᱜᱟ, ᱦᱟᱹᱬᱩ ᱦᱩᱭᱮᱱ, ᱜᱟᱹᱲᱤ ᱦᱩᱭᱮᱱ, ᱡᱟᱦᱟᱱᱤᱡ ᱜᱮ ᱦᱩᱭᱮᱱ, ᱱᱩᱠᱩ ᱵᱚᱸᱜᱟ ᱵᱩᱨᱩ ᱵᱚᱱ ᱵᱟᱹᱜᱤ ᱠᱚᱣᱟ ᱟᱹᱛᱩ ᱟᱠᱷᱲᱟ ᱠᱷᱚᱱ᱾ ᱫᱩᱥᱨᱟ, ᱡᱚᱛᱚ ᱦᱚᱲ ᱟᱵᱚ ᱟᱹᱛᱩ ᱟᱹᱛᱩ ᱨᱮ ᱵᱚᱸᱜᱟ ᱵᱩᱨᱩ ᱦᱩᱭᱩᱜ ᱠᱟᱱᱟ, ᱡᱟᱦᱮᱨ ᱵᱚᱸᱜᱟ ᱵᱩᱨᱩ᱾ ᱡᱟᱦᱟᱸ ᱜᱮᱵᱚᱱ ᱪᱟᱹᱠᱨᱤ ᱱᱚᱠᱨᱤ ᱠᱟᱱ, ᱡᱟᱦᱟᱸ ᱨᱮᱜᱮ ᱵᱚᱱ ᱞᱟᱡ ᱡᱟᱞᱟ ᱛᱮᱵᱚᱱ ᱠᱟᱹᱢᱤ ᱠᱟᱱ, ᱡᱚᱛᱚ ᱦᱚᱲ ᱮᱨᱟ ᱩᱨᱩ ᱟᱹᱜᱩ ᱠᱟᱛᱮ ᱟᱹᱛᱩ ᱨᱮᱱᱟᱜ ᱵᱚᱸᱜᱟ ᱵᱩᱨᱩ ᱨᱮᱵᱚᱱ ᱦᱤᱡᱩᱜᱼᱟ ᱟᱨ ᱵᱚᱱ ᱥᱮᱞᱮᱫᱚᱜᱼᱟ᱾ ᱱᱚᱜᱼᱚ ᱱᱟ ᱠᱚᱵᱚᱱ ᱠᱟᱹᱢᱤᱭᱟ, ᱮᱱ ᱮᱱᱟᱝ ᱡᱩᱢᱤᱫ ᱦᱩᱭᱩᱜᱼᱟ᱾ ᱵᱟᱦᱟ ᱵᱚᱸᱜᱟ ᱦᱩᱭᱩᱜᱼᱟ, ᱡᱚᱛᱚ ᱟᱹᱛᱩ ᱨᱮ ᱡᱟᱦᱟᱸᱭ ᱜᱮ ᱡᱟᱦᱟᱸ ᱨᱮᱜᱮ ᱵᱚᱱ ᱪᱟᱹᱠᱨᱤ ᱠᱟᱱ, ᱡᱟᱦᱟᱸ ᱨᱮᱜᱮ ᱥᱠᱩᱞ ᱠᱚᱞᱮᱡᱽ ᱨᱮᱵᱚᱱ ᱛᱟᱦᱮᱱᱟ, ᱡᱩᱫᱤ ᱮᱠᱡᱟᱢ ᱪᱷᱟᱰᱟ ᱠᱟᱛᱮ, ᱯᱚᱨᱤᱠᱠᱷᱟ ᱠᱚ ᱵᱟᱫ ᱠᱟᱛᱮ ᱡᱚᱛᱚ ᱦᱚᱲ ᱵᱚᱱ ᱟᱹᱜᱩ ᱠᱚᱣᱟ ᱜᱤᱫᱽᱨᱟᱹ ᱯᱤᱫᱽᱨᱟᱹ, ᱟᱨ ᱟᱵᱚᱭᱤᱡ ᱡᱟᱦᱮᱨ ᱟᱭᱳ ᱢᱟᱨᱟᱝ ᱵᱩᱨᱩ ᱴᱷᱮᱱ ᱵᱚᱱ ᱡᱚᱦᱟᱨ ᱦᱚᱪᱚ ᱠᱚᱣᱟ ᱟᱨ ᱵᱚᱱ ᱢᱮᱛᱟ ᱠᱚᱣᱟ, ᱱᱩᱠᱩ ᱟᱵᱚᱨᱮᱱ ᱵᱚᱸᱜᱟ ᱵᱩᱨᱩ ᱠᱟᱱᱟ ᱠᱚ ᱢᱮᱱᱛᱮ᱾ ᱮᱱ ᱮᱱᱟᱝ ᱦᱩᱭᱩᱜᱼᱟ, ᱟᱨ ᱵᱟᱠᱷᱟᱱ ᱠᱷᱟᱹᱞᱤ ᱪᱮᱫ ᱦᱚᱸ ᱵᱟᱝ ᱦᱩᱭᱩᱜᱼᱟ᱾ ᱫᱩᱥᱨᱟ, ᱟᱹᱛᱩ ᱟᱹᱛᱩ ᱢᱟᱹᱡᱷᱤ ᱠᱚ ᱠᱮᱴᱮᱡᱚᱜ ᱢᱟ᱾ ᱟᱵᱚ ᱫᱚᱧ ᱞᱟᱹᱭ ᱠᱟᱱᱟ ᱜᱨᱟᱢ ᱥᱚᱵᱷᱟ, ᱟᱵᱚ ᱟᱹᱛᱩ ᱨᱮ ᱟᱵᱚᱣᱟᱜ ᱨᱟᱡᱽ, ᱥᱩᱯᱨᱤᱢ ᱠᱳᱨᱴ ᱦᱚᱸᱭ ᱢᱮᱱᱮᱜᱼᱟ᱾ ᱵᱮᱫᱟᱱᱛᱚ ᱡᱟᱡᱽᱢᱮᱱᱴ 2013 ᱨᱮ ᱟᱵᱚ ᱳᱰᱤᱥᱟ ᱨᱮᱱᱟᱝ ᱜᱮ ᱞᱳᱠᱥᱚᱵᱷᱟ ᱱᱟ ᱵᱤᱫᱷᱟᱱᱥᱚᱵᱷᱟ ᱥᱚᱵ ᱥᱮ ᱵᱮᱥᱤ ᱜᱨᱟᱢ ᱥᱚᱵᱷᱟ᱾ ᱜᱨᱟᱢ ᱥᱚᱵᱷᱟ ᱨᱮᱱ ᱟᱹᱭᱩᱨᱤᱭᱟᱹ ᱫᱚ ᱚᱠᱚᱭ ᱠᱟᱱᱟ? ᱢᱚᱬᱮ ᱢᱟᱯᱟᱧᱡᱷᱤ ᱠᱚ᱾ ᱮᱱᱟᱝ ᱠᱷᱚᱱ ᱢᱮᱱᱮᱜᱼᱟ ᱢᱟᱹᱡᱷᱤ, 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 ᱢᱟᱹᱡᱷᱤ ᱥᱩᱢᱩᱝ ᱫᱚ ᱫᱚᱥ ᱫᱚ ᱵᱟᱝ ᱠᱟᱱᱟ, ᱢᱚᱬᱮ ᱦᱚᱲᱟᱜ ᱦᱚᱸ ᱫᱚᱥ ᱢᱮᱱᱟᱜ ᱜᱮᱭᱟ᱾ ᱫᱷᱚᱨᱚᱢ ᱠᱟᱹᱢᱤ ᱨᱮ ᱟᱵᱚ ᱱᱚᱣᱟ ᱥᱮᱴᱮᱨᱚᱜ ᱞᱟᱹᱠᱛᱤ ᱠᱟᱱᱟ᱾ ᱟᱹᱰᱤ ᱰᱷᱮᱨ ᱜᱟᱶᱛᱟ ᱥᱟᱶᱛᱟ ᱵᱚᱱ ᱵᱮᱨᱮᱫᱟ, ᱡᱚᱛᱚᱣᱟᱜ ᱴᱷᱤᱠ ᱜᱮᱭᱟ, ᱵᱮᱨᱮᱫ ᱢᱟ, ᱚᱱᱟ ᱫᱚ ᱠᱳᱭ ᱚᱥᱩᱵᱤᱫᱷᱟ ᱵᱟᱝ ᱠᱟᱱᱟ᱾ ᱠᱤᱱᱛᱩ ᱡᱟᱹᱛᱤᱭᱟᱹᱨᱤ ᱡᱟᱦᱟᱸ ᱞᱮᱠᱟᱱ ᱠᱟᱹᱢᱤ ᱠᱚ ᱦᱩᱭᱩᱜᱼᱟ, ᱡᱚᱛᱚ ᱦᱚᱲ ᱵᱚᱱ ᱥᱮᱴᱮᱨᱚᱜᱼᱟ᱾ ᱱᱚᱜᱼᱚ ᱱᱟ ᱦᱩᱭᱩᱜ ᱠᱟᱱᱟ ᱟᱵᱚᱣᱟᱜ ᱛᱮᱦᱮᱧ ᱡᱟᱦᱟᱸ ᱛᱤᱱᱟᱹᱜ ᱱᱚᱣᱟ ᱥᱚᱢᱚᱥᱥᱟ ᱦᱮᱡ ᱟᱠᱟᱱᱟ, ᱱᱚᱣᱟ ᱤᱫᱤ ᱠᱟᱛᱮ ᱡᱟᱦᱟᱸ ᱛᱤᱱᱟᱹᱜ ᱱᱚᱰᱮ ᱢᱟᱹᱡᱷᱤ ᱵᱟᱵᱟ ᱠᱚᱵᱚᱱ ᱦᱮᱡ ᱟᱠᱟᱱᱟ, ᱞᱮᱴᱚᱨ ᱯᱮᱰ, ᱢᱟᱹᱡᱷᱤᱭᱟᱜ ᱥᱤᱞ ᱛᱟᱹᱨᱩᱵ ᱪᱷᱟᱯ, ᱚᱱᱟ ᱜᱨᱟᱢ ᱥᱚᱵᱷᱟ ᱨᱮᱱᱟᱜ ᱞᱮᱴᱚᱨ ᱯᱮᱰ ᱨᱮ ᱚᱞ ᱠᱟᱛᱮ ᱵᱷᱟᱨᱚᱛ ᱨᱤᱱᱤᱡ ᱡᱟᱦᱟᱸ ᱛᱤᱱᱟᱹᱜ ᱟᱵᱚᱨᱮᱱ ᱢᱩᱞᱤᱭᱟᱹ ᱠᱚ ᱢᱮᱱᱟᱜ ᱠᱚᱣᱟ, ᱡᱟᱦᱟᱸ ᱪᱮ ᱯᱤᱭᱚᱱ ᱠᱷᱚᱱ ᱯᱨᱮᱥᱤᱰᱮᱱᱴ ᱫᱷᱟᱹᱵᱤᱡ ᱡᱟᱦᱟᱸ ᱛᱤᱱᱟᱹᱜ ᱟᱵᱚᱣᱟᱜ ᱡᱚᱛᱚᱱ ᱞᱟᱹᱜᱤᱫ ᱫᱚᱨᱢᱟ ᱠᱚ ᱤᱫᱤᱭᱮᱜᱼᱟ, ᱱᱩᱠᱩ ᱡᱚᱛᱚ ᱵᱚᱱ ᱞᱟᱹᱭ ᱟᱠᱚᱣᱟ, ᱟᱞᱮ ᱫᱚ ᱥᱩᱨᱚᱠᱠᱷᱤᱛᱚ ᱵᱟᱹᱱᱩᱜ ᱞᱮᱭᱟ᱾ ᱥᱴᱮᱡᱽ ᱠᱚᱨᱮ ᱫᱚᱯᱮ ᱢᱮᱱᱟ, ᱢᱟᱨᱟᱝ ᱢᱟᱨᱟᱝ ᱡᱚᱛᱚᱣᱟᱜ ᱯᱮ ᱢᱮᱱ ᱜᱮᱭᱟ, ᱛᱚᱛᱷᱟᱯᱤ ᱟᱞᱮ ᱫᱚ ᱥᱩᱨᱚᱠᱠᱷᱟ ᱵᱟᱹᱱᱩᱜ ᱞᱮᱭᱟ᱾ ᱪᱮᱫᱟᱜ? ᱟᱞᱮᱨᱮᱱ ᱵᱚᱸᱜᱟ ᱵᱩᱨᱩ ᱜᱮᱛᱚ ᱯᱮ ᱪᱟᱯᱟᱫ ᱜᱤᱰᱤ ᱠᱮᱫ ᱠᱚᱣᱟ, ᱪᱮᱫ ᱵᱷᱚᱨᱥᱟ ᱨᱮ ᱢᱮᱱᱟᱜ ᱞᱮᱭᱟ? ᱱᱚᱣᱟ ᱫᱩᱠ ᱛᱟᱠᱞᱤᱯ ᱞᱮᱴᱚᱨ ᱯᱮᱰ ᱢᱟᱫᱽᱫᱷᱚᱢ ᱛᱮ ᱡᱚᱛᱚ ᱟᱹᱛᱩ ᱢᱟᱹᱡᱷᱤ ᱟᱠᱷᱲᱟ ᱠᱷᱚᱱ ᱵᱚᱱ ᱵᱷᱮᱡᱟᱭᱟ᱾ ᱚᱠᱚᱭ ᱴᱷᱮᱱ? ᱨᱟᱡᱽᱡᱚ ᱥᱚᱨᱠᱟᱨ ᱴᱷᱮᱱ ᱟᱨ ᱠᱮᱱᱫᱨᱚ ᱥᱚᱨᱠᱟᱨ ᱴᱷᱮᱱ᱾ ᱚᱠᱚᱭ? ᱜᱨᱟᱢ ᱥᱚᱵᱷᱟ᱾ ᱱᱚᱜᱼᱚ ᱱᱩᱭ ᱛᱮᱦᱮᱧ ᱵᱚᱱ ᱫᱩᱲᱩᱵ ᱟᱠᱟᱱᱟ, ᱚᱸᱰᱮ ᱟᱹᱛᱩ ᱵᱟᱹᱭᱥᱤ ᱠᱟᱱᱟ᱾ ᱡᱟᱦᱮᱨ ᱟᱭᱳᱣᱟᱜ ᱫᱩᱠ, ᱡᱟᱦᱮᱨ ᱟᱭᱳᱣᱟᱜ ᱡᱚᱞᱚᱱ, ᱚᱱᱟᱛᱮ ᱛᱮᱦᱮᱧ ᱡᱚᱛᱚ ᱦᱚᱲ ᱱᱚᱰᱮ ᱵᱚᱱ ᱫᱩᱲᱩᱵ ᱟᱠᱟᱱᱟ᱾ ᱟᱹᱛᱩ ᱵᱟᱹᱭᱥᱤ, ᱢᱟᱹᱡᱷᱤ ᱯᱟᱨᱜᱟᱱᱟ ᱵᱮᱵᱚᱥᱛᱷᱟ, ᱱᱚᱜᱼᱚ ᱱᱟ ᱨᱮ ᱱᱤᱛᱚᱝ ᱠᱟᱹᱢᱤ ᱫᱚᱨᱠᱟᱨ᱾ ᱮᱱᱟᱝ ᱞᱤᱧ ᱞᱟᱹᱭ ᱠᱮᱜᱼᱟ ᱛᱤᱱᱟᱹᱜ ᱵᱟᱨᱭᱟ ᱯᱮᱭᱟ ᱠᱟᱹᱢᱤ, ᱟᱨ ᱢᱤᱫᱴᱟᱝ ᱦᱩᱭᱩᱜ ᱠᱟᱱᱟ ᱟᱵᱚ ᱛᱮᱦᱮᱧ ᱟᱵᱚᱭᱤᱡ ᱟᱵᱚᱭᱤᱡ ᱢᱮᱱ ᱠᱟᱛᱮ ᱡᱚᱛᱚ ᱡᱟᱭᱜᱟ ᱨᱮ ᱥᱮᱞᱯᱷᱤ ᱩᱴᱷᱟᱹᱣ ᱦᱚᱸ ᱵᱟᱹᱜᱤ ᱢᱟ᱾ ᱢᱚᱦᱟᱛᱢᱟ ᱜᱟᱱᱫᱷᱤᱭᱟᱜ ᱡᱩᱫᱤ ᱚᱠᱚᱭ ᱯᱷᱤᱞᱳᱥᱚᱯᱷᱟᱨ ᱵᱚ ᱯᱟᱲᱦᱟᱣ ᱠᱟᱜ ᱠᱷᱟᱱ, ᱤᱱᱟᱹ ᱠᱟᱹᱴᱤᱡ ᱩᱭᱦᱟᱹᱨ ᱧᱚᱜ ᱢᱟ᱾ ᱤᱧ ᱟᱞᱮᱭᱟᱜ ᱞᱟᱹᱜᱤᱫ ᱡᱩᱫᱤ ᱵᱟᱢ ᱠᱟᱹᱢᱤ ᱠᱟᱱᱟ, ᱮᱱᱠᱷᱟᱱ ᱫᱚ ᱤᱧ ᱟᱯᱮ ᱫᱚ ᱪᱮᱫᱟᱜ ᱞᱮ ᱜᱚᱲᱚ ᱟᱯᱮᱭᱟ? ᱮᱱᱠᱷᱟᱱ ᱱᱚᱣᱟ ᱠᱚ ᱠᱟᱹᱢᱤ ᱞᱟᱹᱠᱛᱤ ᱠᱟᱱᱟ᱾ ᱟᱵᱚ ᱴᱷᱮᱱ ᱟᱹᱛᱷᱟᱹᱲᱤ ᱪᱟᱞᱟᱜ ᱟᱠᱚ ᱱᱮᱛᱟ ᱥᱴᱮᱡᱽ ᱨᱮ ᱟᱨ ᱯᱷᱳᱴᱳ ᱠᱚ ᱩᱴᱷᱟᱹᱣᱟ, ᱚᱱᱟ ᱠᱚᱦᱚᱸ ᱵᱟᱹᱜᱤ ᱞᱟᱹᱠᱛᱤ ᱠᱟᱱᱟ᱾ ᱥᱚᱝᱜᱚᱴᱷᱚᱱ ᱵᱮᱱᱟᱣ ᱢᱟ, ᱡᱟᱹᱛᱤᱭᱟᱹᱨᱤ ᱵᱟᱧᱪᱟᱣ ᱞᱟᱹᱜᱤᱫ ᱠᱟᱹᱢᱤ ᱞᱮᱠᱟᱱ ᱵᱮᱵᱚᱥᱛᱷᱟ ᱵᱮᱱᱟᱣ ᱢᱟ᱾ ᱟᱨ ᱥᱟᱶᱛᱮ ᱡᱟᱦᱟᱸ ᱛᱤᱱᱟᱹᱜ ᱜᱮ ᱟᱵᱚ ᱟᱹᱛᱩ ᱟᱠᱷᱲᱟ ᱠᱚᱨᱮ ᱡᱟᱦᱟᱱᱟᱜ ᱯᱨᱳᱜᱨᱟᱢ ᱠᱚ ᱦᱩᱭᱩᱜ ᱠᱟᱱᱟ, ᱵᱚᱞ ᱮᱱᱮᱡ, ᱡᱟᱛᱨᱟ ᱯᱟᱛᱟ ᱠᱚ, ᱱᱚᱣᱟ ᱠᱚᱵᱚᱱ ᱵᱟᱹᱜᱤᱭᱟ᱾ ᱡᱟᱹᱛᱤᱭᱟᱹᱨᱤ ᱜᱟᱞᱢᱟᱨᱟᱣ ᱡᱚᱛᱚ ᱟᱹᱛᱩ ᱨᱮ ᱫᱚᱦᱚ ᱥᱟᱶᱛᱮ ᱛᱮᱦᱮᱧ ᱡᱟᱦᱟᱸ ᱡᱚᱞᱚᱱ ᱦᱩᱭ ᱟᱠᱟᱱᱟ ᱟᱵᱚ, ᱱᱚᱜᱼᱱᱟ ᱠᱟᱛᱷᱟ ᱡᱚᱛᱚ ᱟᱹᱛᱩ ᱠᱷᱚᱱ ᱵᱷᱮᱡᱟ ᱥᱟᱶᱛᱮ ᱧᱮᱞᱚᱜ ᱞᱮᱠᱟ ᱫᱚᱨᱠᱟᱨ ᱯᱟᱲᱟᱜ ᱠᱷᱟᱱ ᱳᱰᱤᱥᱟ ᱵᱚᱱᱫᱷ, ᱠᱮᱣᱡᱷᱚᱨ ᱵᱚᱱᱫᱷ ᱞᱮᱠᱟᱱ ᱞᱟᱹᱜᱤᱫ ᱡᱚᱛᱚ ᱟᱹᱛᱩ ᱠᱷᱚᱱ ᱱᱟᱨᱟ ᱦᱤᱡᱩᱜ ᱢᱟ, ᱰᱟᱠᱨᱟ ᱦᱤᱡᱩᱜ ᱢᱟ ᱟᱨ ᱵᱚᱱ ᱠᱟᱹᱢᱤᱭᱟ᱾ ᱛᱚ ᱟᱹᱞᱤᱧ ᱢᱮᱱᱮᱫ, ᱡᱟᱦᱟᱸ ᱛᱤᱱᱟᱹᱜ ᱱᱚᱰᱮ ᱵᱚᱱ ᱦᱮᱡ ᱟᱠᱟᱱᱟ, ᱠᱚᱢ ᱥᱮ ᱠᱚᱢ ᱛᱮᱦᱮᱧ ᱯᱟᱞᱮ ᱰᱷᱮᱨ ᱜᱮᱵᱚᱱ ᱦᱮᱡ ᱟᱠᱟᱱᱟ, 300 ᱜᱟᱱ ᱦᱚᱲ ᱵᱚᱱ ᱦᱮᱡ ᱟᱠᱟᱱᱟ᱾ ᱨᱮᱡᱤᱥᱴᱟᱨ ᱢᱟ ᱠᱚᱢ ᱜᱮᱠᱚ ᱥᱟᱭᱤᱱ ᱟᱠᱟᱫ, ᱛᱚᱛᱷᱟᱯᱤᱧ ᱢᱮᱱᱟ ᱦᱤᱡᱩᱜ ᱠᱟᱱ 12 ᱛᱟᱹᱨᱤᱠᱷ ᱵᱷᱤᱛᱨᱤ ᱨᱮᱜᱮ ᱢᱤᱫᱴᱟᱝ ᱠᱮᱣᱡᱷᱚᱨ ᱨᱮ ᱨᱟᱞᱤ ᱥᱟᱯᱲᱟᱣ ᱫᱚᱨᱠᱟᱨ ᱠᱟᱱᱟ᱾ ᱵᱟᱰᱟᱭ ᱠᱟᱜ ᱯᱮ, ᱛᱮᱦᱮᱧ ᱡᱩᱫᱤ ᱟᱵᱚ ᱡᱟᱹᱛᱤ ᱠᱷᱚᱱ ᱵᱟᱫ ᱠᱟᱛᱮ ᱮᱴᱟᱜ ᱡᱟᱹᱛᱤ ᱦᱩᱭᱩᱜ ᱠᱟᱱ ᱢᱟᱨᱟᱝ ᱵᱩᱨᱩ ᱠᱚ ᱡᱟᱦᱟᱸᱭ ᱩᱱᱠᱩ ᱡᱮᱱ ᱠᱚ ᱢᱮᱱᱟᱜ ᱠᱚᱣᱟ, ᱩᱱᱠᱩ ᱡᱩᱫᱤ ᱱᱟᱥᱮ ᱢᱤᱫ ᱫᱤᱱ ᱫᱤᱞᱞᱤ ᱨᱮᱠᱚ ᱢᱚᱥᱟᱞ ᱠᱮᱜᱼᱟ, ᱠᱮᱱᱫᱨᱚ ᱥᱚᱨᱠᱟᱨᱮ ᱡᱷᱩᱠᱟᱹᱣ ᱮᱱᱟ᱾ ᱟᱹᱰᱤ ᱢᱟᱨᱟᱝ ᱠᱟᱛᱷᱟ ᱠᱟᱱᱟ᱾ ᱮᱱᱠᱷᱟᱱ ᱟᱵᱚ ᱛᱮᱦᱮᱧ ᱟᱵᱚᱨᱮᱱ ᱢᱮᱱᱟᱜ ᱵᱚᱱᱟ, ᱩᱱᱟᱹᱜ ᱥᱟᱸᱜᱮ ᱥᱟᱱᱛᱟᱲ, ᱩᱱᱟᱹᱜ ᱰᱷᱮᱨ ᱚᱨᱜᱟᱱᱟᱭᱡᱮᱥᱚᱱ, ᱪᱮᱫ ᱵᱚᱱ ᱪᱤᱠᱟᱹᱭᱟ? ᱟᱵᱚ ᱡᱩᱫᱤ ᱡᱟᱦᱮᱨ ᱟᱭᱳ, ᱡᱟᱦᱟᱸᱭ ᱡᱟᱹᱛᱤ ᱨᱤᱱᱤᱡ, ᱱᱚᱣᱟ ᱟᱹᱛᱩ ᱨᱮᱱ ᱜᱮ, ᱥᱚᱨᱤ, ᱱᱚᱣᱟ ᱫᱤᱥᱚᱢ ᱨᱮᱱ ᱜᱮ ᱢᱩᱪᱟᱹᱫ, ᱢᱟᱱᱮ ᱪᱮᱫ ᱵᱚᱱ ᱢᱮᱱᱟ, ᱴᱚᱯ ᱥᱤᱴ ᱨᱮ ᱢᱮᱱᱟᱜ ᱠᱤᱱᱟ, ᱱᱚᱣᱟ ᱥᱴᱮᱴ ᱨᱮᱱ ᱜᱮ ᱟᱨ ᱴᱚᱯ ᱥᱤᱴ ᱢᱮᱱᱟᱜ ᱠᱤᱱᱟ, ᱱᱩᱠᱤᱱᱤᱡ ᱡᱟᱦᱮᱨ ᱟᱭᱳ ᱪᱮᱛᱟᱱ ᱨᱮ ᱦᱟᱢᱞᱟ ᱦᱩᱭᱩᱜ ᱠᱟᱱᱟ, ᱩᱱᱟᱹᱜ ᱰᱷᱮᱨ ᱩᱱᱠᱩ ᱜᱩᱛᱤ ᱵᱚᱱ ᱵᱷᱮᱡᱟ ᱟᱠᱟᱫ ᱠᱚᱫᱚ, ᱱᱚᱣᱟ ᱛᱤ ᱢᱟᱨᱟᱣ ᱠᱟᱛᱮ, ᱩᱱᱠᱩ ᱫᱚᱠᱚ ᱚᱠᱟᱭᱮᱱᱟ? ᱥᱚᱝᱥᱚᱫ ᱨᱮ ᱦᱩᱱᱟᱹᱝ ᱠᱟᱞᱠᱟᱞᱟᱯ ᱠᱟᱛᱷᱟ, 12ᱴᱤ ᱡᱟᱦᱮᱨ ᱜᱟᱲ ᱨᱮᱱᱟᱜ ᱦᱩᱰᱤᱧ ᱦᱩᱰᱤᱧ ᱠᱟᱛᱷᱟ ᱫᱚ ᱵᱟᱝ ᱠᱟᱱᱟ᱾ ᱛᱚ ᱱᱚᱜᱼᱚ ᱱᱟ ᱠᱚ ᱟᱵᱚ ᱠᱟᱹᱢᱤ ᱞᱟᱹᱠᱛᱤ ᱠᱟᱱᱟ᱾ ᱟᱫᱚ ᱢᱟ ᱟᱹᱞᱤᱧ ᱞᱤᱧ ᱢᱮᱱᱮᱫᱼᱟ, ᱠᱚᱢ ᱥᱮ ᱠᱚᱢ ᱱᱚᱣᱟ ᱡᱩᱫᱤ ᱵᱚᱱ ᱠᱟᱹᱢᱤᱭᱟ, ᱰᱟᱸᱰᱟ ᱵᱚᱱ ᱯᱟᱴᱷᱮ ᱠᱮᱴᱮᱡᱟ, ᱡᱚᱛᱚ ᱜᱨᱟᱢ ᱥᱚᱵᱷᱟ ᱠᱷᱚᱱ ᱯᱩᱭᱥᱟᱹ, ᱴᱟᱠᱟ, ᱫᱷᱚᱱ, ᱟᱨ ᱢᱤᱫ ᱫᱤᱱ ᱡᱩᱫᱤ ᱟᱱᱫᱚᱯᱩᱨ ᱵᱚᱱ ᱮᱥᱮᱫᱟ, ᱤᱱᱟᱹ ᱦᱤᱞᱳᱜ ᱫᱚ ᱠᱚᱢ ᱥᱮ ᱠᱚᱢ ᱡᱚᱛᱚ ᱦᱚᱲ ᱠᱟᱹᱢᱤ ᱵᱟᱹᱜᱤ ᱠᱟᱛᱮ, ᱮᱱᱟᱝ ᱠᱚ ᱞᱟᱹᱭ ᱠᱮᱫ ᱞᱮᱠᱟ, ᱦᱤᱡᱩᱜ ᱠᱟᱱ 12 ᱛᱟᱹᱨᱤᱠᱷ ᱵᱷᱤᱛᱨᱤ ᱨᱮᱜᱮ ᱟᱵᱚ ᱚᱸᱰᱮ ᱵᱚᱱ ᱠᱟᱞᱠᱟᱞᱟᱵᱟ ᱟᱨ ᱵᱚᱱ ᱢᱮᱛᱟ ᱠᱚᱣᱟ, ᱟᱢᱨᱮᱱ ᱡᱟᱦᱟᱸ ᱛᱤᱱᱟᱹᱜ ᱵᱤᱭᱩᱨᱳᱠᱨᱮᱴᱥ ᱢᱮᱱᱟᱜ ᱠᱚᱣᱟ, ᱯᱩᱞᱤᱥ, ᱯᱨᱚᱥᱟᱥᱚᱱᱤᱠ, ᱡᱚᱛᱚ ᱦᱚᱲ, ᱟᱞᱮ ᱡᱟᱦᱟᱸᱭ ᱡᱟᱦᱮᱨ ᱟᱭᱳ ᱠᱚ ᱦᱚᱭᱨᱟᱱ ᱟᱠᱟᱫ ᱠᱤᱱᱟ, ᱟᱞᱮᱨᱮᱱ ᱟᱥᱛᱟ, ᱟᱞᱮ ᱠᱚᱲᱟᱢ ᱠᱚ ᱫᱟᱞ ᱟᱠᱟᱫ ᱞᱮᱭᱟ, ᱠᱚᱲᱟᱢ ᱠᱚ ᱠᱩᱴᱟᱹᱢ ᱟᱠᱟᱫ ᱞᱮᱭᱟ, ᱱᱩᱠᱩ ᱥᱟᱵ ᱠᱚᱯᱮ, ᱟᱨ ᱵᱟᱠᱷᱟᱱ ᱟᱜᱟᱢᱤ ᱫᱤᱱ ᱨᱮ ᱚᱱᱟ ᱢᱟᱲᱟᱝ ᱠᱷᱚᱱ ᱟᱱᱫᱳᱞᱚᱱ ᱞᱮ ᱵᱚᱲᱦᱮᱜᱼᱟ᱾ ᱛᱩᱨᱚᱱᱛ᱾ ᱟᱵᱚ ᱫᱚ ᱛᱮᱦᱮᱧ ᱦᱟᱹᱱᱤ ᱱᱟᱹᱭ ᱵᱟᱵᱚᱱ ᱫᱳᱥ ᱠᱚᱣᱟ, ᱫᱳᱥ ᱠᱟᱛᱮ ᱪᱮᱫ ᱞᱟᱵᱷ ᱵᱟᱹᱱᱩᱜᱼᱟ᱾ ᱟᱹᱠᱤᱱ ᱴᱷᱮᱱ ᱡᱮᱱᱮᱴᱤᱠ ᱢᱮᱱᱟᱜᱼᱟ, ᱡᱤᱱ ᱢᱮᱱᱟᱜᱼᱟ, CBI ᱢᱮᱱᱟᱜᱼᱟ, ᱡᱚᱛᱚᱣᱟᱜ ᱟᱠᱚ ᱠᱚ ᱯᱟᱱᱛᱮ ᱫᱟᱲᱮᱭᱟᱜᱼᱟ᱾ ᱚᱠᱟ ᱫᱚᱠᱟᱱ ᱠᱷᱚᱱ ᱠᱚ ᱟᱹᱜᱩ ᱞᱮᱫᱟ, ᱚᱠᱟᱨᱮ ᱯᱷᱮᱠᱴᱨᱤ ᱢᱮᱱᱟᱜᱼᱟ, ᱚᱱᱟ ᱠᱚᱫᱚ ᱟᱠᱚ ᱠᱚ ᱧᱟᱢ ᱫᱟᱲᱮᱭᱟᱜ ᱜᱮᱭᱟ᱾ ᱚᱱᱟ ᱠᱚ ᱟᱵᱚ ᱯᱟᱱᱛᱮ ᱦᱩᱭᱩᱜᱼᱟ᱾ ᱠᱟᱹᱴᱤᱡ ᱠᱟᱹᱴᱤᱡ ᱠᱟᱛᱷᱟ ᱨᱮ ᱟᱹᱛᱩ ᱟᱹᱛᱩ ᱵᱟᱝ ᱱᱮᱭᱟᱣ ᱠᱟᱛᱮ ᱠᱚᱢ ᱥᱮ ᱠᱚᱢ ᱡᱟᱹᱛᱤᱭᱟᱹᱨᱤ ᱠᱟᱛᱷᱟ ᱨᱮᱫᱚ ᱢᱤᱫᱴᱟᱝ ᱡᱟᱭᱜᱟ ᱨᱮ ᱟᱵᱚ ᱚᱸᱰᱮ ᱵᱚᱱ ᱥᱮᱴᱮᱨᱚᱜᱼᱟ ᱟᱨ ᱵᱚᱱ ᱢᱮᱛᱟ ᱠᱚᱣᱟ, ᱠᱚᱞᱮᱠᱴᱚᱨ ᱵᱚᱱ ᱢᱮᱛᱟᱭᱟ, ᱟᱫᱮᱥ ᱵᱚᱱ ᱮᱢᱟᱭᱟ ᱯᱨᱚᱛᱮᱠ ᱟᱹᱛᱩ ᱠᱷᱚᱱ᱾ ᱟᱵᱚ ᱫᱚ ᱤᱱᱠᱟᱹᱱᱟᱜ ᱤᱭᱟᱹ ᱫᱚᱵᱚᱱ ᱵᱟᱝ ᱠᱟᱱᱟ᱾ ᱨᱩᱰᱷᱤ ᱯᱨᱚᱛᱷᱟᱜᱚᱛ ᱪᱷᱮᱛᱨᱚ, ᱥᱚᱝᱵᱤᱫᱷᱟᱱ ᱨᱮᱱ ᱦᱚᱲ ᱠᱟᱱᱟ ᱠᱚ, ᱢᱟᱹᱡᱷᱤ ᱟᱠᱷᱲᱟ, 13 ᱠᱟ 3, ᱜᱨᱟᱢ ᱥᱚᱵᱷᱟ ᱡᱟᱦᱟᱱᱟᱜ ᱵᱚᱱ ᱢᱮᱱᱮᱜᱼᱟ᱾ ᱛᱮᱦᱮᱧ ᱫᱚ ᱚᱱᱛᱮ ᱫᱚ ᱵᱟᱹᱞᱤᱧ ᱪᱟᱞᱟᱜᱼᱟ ᱰᱷᱮᱨ ᱫᱚ᱾ ᱛᱮᱦᱮᱧ ᱫᱚ ᱛᱮᱦᱮᱧᱟᱜ ᱠᱟᱛᱷᱟ ᱤᱫᱤ ᱠᱟᱛᱮ ᱜᱮᱵᱚᱱ ᱪᱟᱨᱪᱟᱭᱟ᱾ ᱡᱟᱦᱮᱨ ᱟᱭᱳᱣᱟᱜ ᱤᱫᱤ ᱠᱟᱛᱮ ᱟᱵᱚ ᱱᱤᱦᱟᱹᱛᱤ 12 ᱛᱟᱹᱨᱤᱠᱷ ᱵᱷᱤᱛᱨᱤ ᱨᱮ ᱨᱟᱞᱤ ᱵᱚᱱ ᱥᱟᱯᱲᱟᱣᱟ᱾ ᱥᱟᱯᱲᱟᱣ ᱪᱮ ᱵᱟᱝ ᱢᱟ ᱞᱟᱹᱭ ᱯᱮ? ᱥᱟᱯᱲᱟᱣ ᱵᱚᱱ᱾ ᱟᱨ ᱟᱭᱳ ᱥᱮᱫ ᱠᱷᱚᱱ ᱥᱟᱯᱲᱟᱣ ᱵᱚᱱ᱾ ᱟᱨ ᱤᱱᱟᱹ ᱦᱤᱞᱳᱜ ᱡᱩᱫᱤ ᱨᱟᱞᱤ ᱵᱚᱱ ᱥᱟᱯᱲᱟᱣᱟ, ᱮᱱᱟᱝ ᱫᱟᱫᱟ ᱛᱟᱹᱠᱤᱱ ᱠᱤᱱ ᱢᱮᱱ ᱞᱮᱠᱟ ᱜᱩᱭᱩᱝ ᱜᱩᱭᱩᱝ ᱫᱚ ᱵᱟᱝ ᱪᱟᱞᱟᱜ ᱦᱩᱭᱩᱜᱼᱟ᱾ ᱩᱱᱟᱹᱜ ᱥᱟᱡᱟᱣ ᱥᱟᱯᱲᱟᱣ ᱠᱚᱫᱚ ᱩᱱᱟᱹᱜ ᱡᱚᱨᱩᱨᱚᱛ ᱦᱚᱸ ᱵᱟᱝ ᱠᱟᱱᱟ᱾ ᱥᱤᱫᱷᱟᱹ ᱯᱟᱴᱷᱮ ᱠᱮᱴᱮᱡᱚᱜ ᱢᱟ, ᱴᱷᱮᱸᱜᱟ ᱠᱚ ᱥᱟᱵ ᱢᱟ ᱟᱨ ᱫᱮᱞᱟ ᱵᱚᱱ ᱪᱟᱞᱟᱜᱼᱟ᱾ ᱟᱵᱚᱣᱟᱜ ᱯᱟᱨᱚᱢᱯᱟᱨᱤᱠ ᱵᱮᱵᱚᱥᱛᱷᱟ ᱨᱮᱱᱟᱝ ᱚᱥᱛᱨᱚ ᱥᱟᱵ ᱠᱟᱛᱮ ᱟᱵᱚ ᱦᱚᱸᱵᱚᱱ ᱪᱟᱞᱟᱜᱼᱟ, ᱮᱱᱠᱷᱟᱱ ᱜᱮ ᱱᱟᱯᱟᱭᱚᱜᱼᱟ᱾ ᱱᱩᱠᱩ ᱫᱚᱠᱚ ᱪᱤᱞᱤ ᱠᱟᱱᱟ? ᱟᱨ ᱵᱟᱠᱷᱟᱱ ᱱᱚᱝᱠᱟ ᱠᱷᱟᱹᱞᱤ ᱡᱚᱦᱟᱨ ᱡᱚᱦᱟᱨ ᱠᱟᱛᱮ ᱵᱚᱱ ᱪᱟᱞᱟᱜᱼᱟ ᱪᱮ, ᱚᱠᱚᱭ ᱦᱚᱸ ᱵᱟᱭ ᱯᱟᱹᱛᱭᱟᱹᱣ ᱢᱟ᱾ ᱚᱱᱟᱛᱤᱧ ᱢᱮᱱᱟ, ᱡᱟᱦᱟᱸ ᱛᱤᱱᱟᱹᱜ ᱱᱩᱠᱩ ᱱᱚᱣᱟ ᱵᱤᱵᱷᱟᱜᱽ ᱨᱮ ᱡᱟᱦᱟᱸ ᱛᱤᱱᱟᱹᱜ ᱠᱟᱹᱢᱤ ᱠᱚ ᱦᱩᱭᱩᱜᱼᱟ, ᱱᱚᱛᱮᱱ ᱠᱚ ᱡᱟᱦᱟᱸ ᱛᱤᱱᱟᱹᱜ ᱢᱟᱹᱡᱷᱤ ᱠᱚ ᱡᱚᱠᱷᱚᱱ ᱨᱟᱞᱤ ᱡᱚᱠᱷᱚᱱ ᱥᱟᱯᱲᱟᱣᱟ, ᱵᱟᱠᱷᱟᱱ ᱟᱱᱫᱚᱯᱩᱨ ᱵᱚᱱ ᱵᱚᱱᱫᱟ, ᱵᱟᱠᱷᱟᱱ ᱠᱮᱣᱚᱱᱡᱷᱚᱨ ᱵᱚᱱ ᱵᱚᱱᱫᱟ, ᱡᱚᱛᱚ ᱟᱹᱛᱩ ᱠᱷᱚᱱ ᱜᱚᱲᱚ ᱥᱚᱦᱚᱡᱳᱜᱽ ᱦᱩᱭᱩᱜ ᱫᱚᱨᱠᱟᱨ ᱠᱟᱱᱟ᱾ ᱟᱨ ᱢᱤᱫ ᱢᱚᱱᱮᱛᱮ ᱡᱟᱦᱮᱨ ᱟᱭᱳᱣᱟᱜ ᱫᱩᱠ ᱟᱛᱢᱟ ᱤᱫᱤ ᱠᱟᱛᱮ ᱟᱵᱚ ᱵᱚᱱ ᱪᱷᱩᱴᱟᱹᱜᱼᱟ, ᱮᱱᱠᱷᱟᱱ ᱫᱚᱵᱚᱱ ᱥᱚᱯᱷᱚᱞᱚᱜᱼᱟ᱾ ᱟᱨ ᱱᱚᱰᱮ ᱫᱷᱳᱠᱟᱵᱟᱡᱽ ᱟᱞᱚ ᱠᱟᱹᱢᱤ ᱢᱟ᱾ ᱫᱷᱳᱠᱟᱵᱟᱡᱽ ᱚᱱᱟ ᱠᱟᱹᱢᱤ ᱠᱷᱟᱹᱛᱤᱨ ᱜᱮ ᱢᱟᱲᱟᱝ ᱚᱱᱠᱟ ᱟᱹᱰᱤᱜᱟᱱ ᱤᱭᱟᱹ ᱟᱠᱟᱱᱟ ᱪᱮ ᱵᱟᱝ? ᱚᱱᱟᱞᱤᱧ ᱢᱮᱱ ᱠᱮᱫ ᱫᱩᱲᱦᱟᱹ ᱛᱮ ᱱᱚᱜᱼᱚ ᱱᱟ ᱱᱤᱱᱟᱹᱜ ᱠᱟᱹᱢᱤ ᱦᱩᱭᱩᱜᱼᱟ᱾ ᱡᱚᱛᱚ ᱦᱚᱲ ᱢᱚᱧᱡᱩᱨ ᱜᱮᱛᱚ? ᱢᱚᱧᱡᱩᱨ ᱜᱮ? ᱛᱮᱦᱮᱧ ᱫᱚᱵᱚᱱ ᱦᱚᱸ ᱠᱟᱜᱼᱟ, ᱵᱟᱠᱷᱟᱱ ᱛᱟᱭᱚᱢ ᱛᱮ ᱩᱱ ᱡᱚᱦᱚᱜ ᱵᱟᱵᱚᱱ ᱥᱮᱴᱮᱨᱚᱜᱼᱟ᱾ ᱡᱟᱦᱟᱸ ᱦᱤᱞᱳᱜ ᱪᱚᱠᱤ ᱮᱱᱮᱡ, ᱵᱚᱞ ᱮᱱᱮᱡ, ᱡᱟᱦᱟᱸ ᱠᱚᱨᱮ ᱥᱤᱨᱯᱟᱹ ᱥᱳᱲᱮ ᱠᱚᱵᱚᱱ ᱪᱟᱞᱟᱜᱼᱟ, ᱚᱱᱠᱟ ᱜᱮ ᱡᱟᱦᱮᱨ ᱟᱭᱳ ᱞᱟᱹᱜᱤᱫ ᱢᱤᱫ ᱫᱤᱱ ᱥᱚᱵ ᱠᱚᱞᱮᱠᱴᱚᱨ ᱵᱚᱱ ᱢᱮᱛᱟᱭᱟ, ᱢᱟ ᱠᱚᱞᱮᱠᱴᱚᱨ ᱥᱟᱦᱮᱵᱽ, ᱟᱞᱮ 16 ᱛᱟᱹᱨᱤᱠᱷ ᱱᱚᱝᱠᱟ ᱡᱚ ᱦᱟᱢᱞᱟ ᱦᱩᱭ ᱟᱠᱟᱱᱟ ᱟᱞᱮ ᱡᱟᱹᱛᱤ ᱪᱮᱛᱟᱱ ᱨᱮ, ᱟᱛᱢᱟ ᱪᱮᱛᱟᱱ ᱨᱮ, ᱱᱚᱣᱟ ᱨᱮᱱᱟᱝ ᱱᱮᱭᱟᱭ ᱟᱨ ᱡᱟᱦᱮᱨ ᱟᱭᱳ ᱮᱢᱟᱭ ᱢᱮ, ᱟᱨ ᱵᱟᱢ ᱮᱢ ᱫᱟᱲᱮᱭᱟᱭ ᱠᱷᱟᱱ ᱱᱚᱣᱟ ᱜᱟᱹᱫᱤ ᱠᱷᱚᱱ ᱥᱟᱦᱟᱜ ᱢᱮ᱾ ᱱᱚᱣᱟ ᱫᱚ ᱢᱮᱱᱟᱜᱼᱟ ᱟᱵᱚᱣᱟᱜ ᱫᱟᱲᱮ᱾ ᱢᱟᱹᱡᱷᱤ ᱟᱠᱷᱲᱟ ᱠᱷᱚᱱ ᱟᱫᱮᱥ ᱠᱟᱛᱮ ᱱᱚᱣᱟ ᱫᱟᱲᱮ ᱢᱮᱱᱟᱜᱼᱟ᱾ ᱟᱨ ᱵᱟᱰᱟᱭ ᱠᱟᱜ ᱯᱮ, ᱜᱨᱟᱢ ᱥᱚᱵᱷᱟ ᱡᱩᱫᱤ ᱠᱮᱴᱮᱡᱟᱭ, ᱱᱚᱣᱟ ᱠᱷᱚᱱ ᱡᱚᱛᱚ ᱦᱚᱲᱟᱜ ᱫᱚᱨᱢᱟᱭ ᱵᱚᱱ ᱫᱟᱲᱮᱭᱟᱜᱼᱟ᱾ ᱠᱚᱞᱮᱠᱴᱚᱨᱟᱜ, ᱵᱤᱰᱤᱳ, ᱥᱤᱳ, ᱡᱚᱛᱚ ᱦᱚᱲᱟᱜ ᱱᱩᱱᱟᱹᱜ ᱫᱟᱲᱮ ᱢᱮᱱᱟᱜᱼᱟ᱾ ᱱᱚᱣᱟ ᱫᱚ ᱟᱵᱚ ᱥᱟᱝᱵᱤᱫᱷᱟᱱᱤᱠ ᱫᱟᱲᱮ ᱠᱟᱱᱟ᱾ ᱠᱟᱥᱴᱚᱢᱟᱨᱤ ᱤᱭᱩᱥᱮᱡᱽ, ᱥᱚᱝᱵᱤᱫᱷᱟᱱ ᱨᱮᱱᱟᱜ ᱯᱨᱮᱥᱴᱤᱡᱤᱭᱟᱥ, ᱟᱞᱮᱭᱟᱜ ᱫᱚ ᱪᱮᱫ ᱤᱡᱽᱡᱚᱛ ᱢᱚᱦᱚᱛ ᱵᱟᱹᱱᱩᱜ ᱟᱱᱟ? ᱯᱷᱟᱱᱰᱟᱢᱮᱱᱴᱟᱞ ᱨᱟᱭᱤᱴᱥ ᱟᱵᱚ ᱠᱚ ᱮᱢ ᱟᱠᱟᱫ ᱵᱚᱱᱟ ᱩᱱᱟᱹᱝ ᱰᱷᱮᱨ᱾ ᱮᱱᱛᱮ ᱨᱮᱦᱚᱸ ᱟᱵᱚ ᱟᱨ ᱱᱚᱣᱟ ᱞᱟᱹᱜᱤᱫ ᱛᱮᱠᱷᱟᱱ ᱯᱟᱴᱷᱮ ᱠᱮᱴᱮᱡᱚᱜ ᱱᱤᱦᱟᱹᱛ ᱫᱚᱨᱠᱟᱨ ᱠᱟᱱ᱾ ᱟᱹᱛᱩ ᱟᱹᱛᱩ ᱠᱷᱚᱱ ᱢᱟᱹᱡᱷᱤ ᱵᱟᱵᱟ ᱠᱚ ᱫᱩᱲᱩᱵ ᱠᱟᱛᱮ ᱱᱚᱣᱟ ᱨᱮᱱᱟᱜ ᱪᱟᱨᱪᱟ ᱠᱟᱛᱮ ᱫᱩᱲᱩᱵ ᱟᱵᱚᱱ ᱦᱟᱱᱟ ᱟᱹᱛᱩ ᱟᱹᱛᱩ ᱨᱮ, ᱟᱨ ᱚᱸᱰᱮ ᱵᱚᱱ ᱢᱮᱱᱟ, "ᱪᱚᱞᱚ ᱡᱟᱦᱮᱨ ᱟᱭᱳ, ᱟᱵᱚ ᱠᱚ ᱦᱚᱭᱨᱟᱱ ᱟᱠᱟᱫ ᱵᱚᱱᱟ ᱩᱱᱟᱹᱜ ᱰᱷᱮᱨ, 12ᱴᱤ ᱡᱟᱦᱮᱨ, ᱦᱩᱰᱤᱧ ᱦᱩᱰᱤᱧ ᱠᱟᱛᱷᱟ ᱫᱚ ᱵᱟᱝ ᱠᱟᱱᱟ, 12ᱴᱤ ᱡᱟᱦᱮᱨ᱾ ᱟᱠᱚ ᱡᱟᱹᱛᱤ ᱡᱩᱫᱤ ᱱᱩᱭ ᱛᱮᱦᱮᱧ ᱱᱩᱭ ᱨᱟᱢᱥᱤᱝ ᱫᱟᱫᱟ ᱥᱩᱨ ᱨᱮ ᱯᱟᱹᱪᱷᱞᱟᱹ ᱨᱮᱜᱮ ᱢᱮᱱᱟᱭᱟ, ᱵᱟᱲᱟᱭ ᱠᱟᱜ ᱯᱮ, ᱱᱩᱭ ᱠᱷᱟᱹᱞᱤ ᱪᱟᱞᱟᱣ ᱜᱮ ᱪᱟᱞᱟᱣ ᱞᱮᱱᱟ, ᱮᱴᱟᱜ ᱦᱚᱲ ᱠᱚ ᱠᱟᱹᱢᱤ ᱠᱮᱜᱼᱟ, ᱫᱚᱥᱟᱨ ᱦᱤᱞᱳᱜ ᱠᱷᱟᱱ ᱜᱮ ᱢᱤᱫᱴᱟᱝ ᱠᱚ ᱩᱴᱷᱟᱹᱣ ᱟᱹᱜᱩ ᱠᱮᱫᱮᱭᱟ᱾ ᱡᱩᱫᱤ ᱮᱴᱟᱜ ᱦᱚᱲᱟᱜ ᱡᱟᱭᱜᱟ ᱨᱮ ᱱᱤᱱᱟᱹᱜ ᱛᱟᱹᱱᱤᱡ ᱦᱩᱭᱩᱜᱼᱟ, ᱪᱮ ᱱᱩᱭ ᱪᱮᱫ ᱦᱚᱸ ᱵᱟᱝ ᱵᱮᱪᱟᱨᱟ, ᱪᱮᱫ ᱦᱚᱸ ᱵᱟᱝ᱾ ᱠᱟᱹᱢᱤ ᱠᱮᱜᱼᱟ ᱠᱚ ᱮᱴᱟᱜ ᱦᱚᱲ, ᱱᱩᱭᱟᱜ ᱯᱟᱹᱪᱷᱞᱟᱹ ᱨᱮᱠᱚ ᱡᱚᱫ ᱦᱚᱴᱚ ᱠᱟᱫᱟ, ᱦᱩᱭᱮᱱᱟ᱾ ᱚᱱᱠᱟᱜᱮ ᱟᱵᱚ ᱡᱟᱹᱛᱤ ᱞᱟᱹᱜᱤᱫ ᱪᱮᱫᱟᱜ ᱵᱟᱵᱚ ᱨᱟᱹᱜᱤᱜ ᱠᱟᱱᱟ? ᱨᱟᱹᱜᱤ ᱞᱟᱹᱠᱛᱤ ᱠᱟᱱᱟ, ᱮᱱ ᱮᱱᱟᱝ ᱜᱟᱱᱚᱜᱼᱟ᱾ ᱨᱟᱹᱜᱤ ᱠᱟᱛᱮ, ᱯᱟᱴᱷᱮ ᱠᱮᱴᱮᱡ ᱟᱛᱮ, ᱵᱤᱪᱟᱹᱨ ᱵᱩᱫᱷᱤ ᱠᱟᱛᱮ ᱟᱵᱚ ᱢᱟᱲᱟᱝ ᱥᱮᱫ ᱵᱚᱱ ᱞᱟᱦᱟᱜᱼᱟ᱾ ᱛᱚ ᱚᱱᱟ ᱛᱟᱹᱨᱤᱠᱷ ᱢᱟ ᱦᱟᱸᱜ ᱟᱹᱞᱤᱧ ᱞᱤᱧ ᱢᱮᱱ ᱠᱮᱫ, ᱠᱚᱢ ᱥᱮ ᱠᱚᱢ 12 ᱛᱟᱹᱨᱤᱠᱷ ᱵᱷᱤᱛᱨᱤ ᱨᱮᱜᱮ ᱠᱚᱢ ᱥᱮ ᱠᱚᱢ ᱢᱤᱫᱴᱟᱝ, ᱦᱳᱭ, 12 ᱛᱟᱹᱨᱤᱠᱷ ᱵᱷᱤᱛᱨᱤ ᱨᱮ ᱥᱟᱱᱟᱢ ᱟᱹᱛᱩ ᱠᱷᱚᱱ ᱜᱮ ᱢᱟᱹᱡᱷᱤ ᱵᱟᱵᱟ ᱚᱸᱰᱮ ᱯᱟᱴᱷᱮ ᱠᱮᱴᱮᱡ ᱠᱟᱛᱮ, ᱜᱟᱹᱰᱤ ᱜᱷᱚᱲᱟ, ᱫᱷᱚᱱ ᱠᱚ, ᱢᱚᱱ ᱠᱚ ᱡᱚᱛᱚ ᱥᱟᱵ ᱠᱟᱛᱮ ᱫᱮᱞᱟ ᱠᱚᱞᱮᱠᱴᱚᱨ ᱵᱚᱱ ᱪᱟᱞᱟᱜᱼᱟ ᱟᱨ ᱚᱸᱰᱮ ᱵᱚᱱ ᱢᱮᱛᱟᱭᱟ, ᱱᱤᱱᱟᱹᱜ ᱫᱤᱱ ᱟᱡ ᱦᱚᱸ ᱟᱞᱴᱤᱢᱮᱴᱟᱢ ᱵᱚᱱ ᱮᱢᱟᱭᱟ, ᱠᱚᱢ ᱥᱮ ᱠᱚᱢ 2 ᱢᱟᱥ ᱵᱷᱤᱛᱨᱤ, ᱵᱟᱠᱷᱟᱱ ᱢᱟᱥᱮ ᱵᱷᱤᱛᱨᱤ, ᱢᱟᱥᱮ ᱵᱷᱤᱛᱨᱤ ᱨᱮ ᱟᱢ ᱱᱩᱠᱩ ᱥᱟᱵ ᱠᱚᱢ, ᱟᱨ ᱱᱚᱣᱟ CBI ᱡᱟᱦᱟᱸ ᱪᱤᱞᱤ ᱥᱮᱛᱟ ᱠᱚ ᱯᱩᱥᱤ ᱠᱚ ᱪᱤᱞᱤᱢ ᱟᱹᱜᱩᱭᱮᱫ ᱠᱚ ᱟᱹᱜᱩᱭ ᱠᱚᱢ, ᱚᱱᱟ ᱠᱟᱛᱷᱟ ᱟᱞᱮ ᱵᱟᱞᱮ ᱢᱮᱱᱟ᱾ ᱡᱚᱛᱚ ᱦᱚᱲ ᱜᱮ ᱚᱱᱮ ᱮᱱᱟᱝ ᱠᱤᱱ ᱢᱮᱱ ᱠᱮᱫᱟ, ᱞᱟᱹᱭ ᱠᱮᱜᱼᱟ ᱠᱤᱱ ᱟᱹᱛᱩ ᱟᱨ ᱵᱟᱡᱟᱨ, ᱡᱚᱛᱚ ᱦᱚᱲ ᱜᱮᱠᱚ ᱢᱮᱱᱮᱜᱼᱟ ᱱᱚᱣᱟ ᱫᱤᱥᱚᱢ ᱨᱮᱱ ᱦᱚᱲ ᱠᱟᱱᱟ ᱠᱚ, ᱱᱚᱣᱟ ᱠᱟᱛᱷᱟ ᱜᱮᱠᱚ ᱢᱮᱱᱟ ᱡᱚᱛᱚ ᱦᱚᱲ᱾ ᱠᱤᱱᱛᱩ ᱡᱚᱛᱚ ᱦᱚᱲ ᱵᱟᱹᱭᱨᱤ ᱟᱞᱚᱵᱚᱱ ᱠᱟᱹᱢᱤ ᱢᱟ, ᱟᱵᱚ ᱟᱵᱚᱣᱟᱜ ᱵᱟᱧᱪᱟᱣ ᱞᱟᱹᱜᱤᱫ ᱵᱚᱱ ᱠᱟᱹᱢᱤ ᱢᱟ, ᱵᱟᱹᱭᱨᱤ ᱞᱮᱠᱟ ᱟᱞᱚᱵᱚᱱ ᱠᱟᱹᱢᱤ ᱢᱟ᱾ ᱛᱚ ᱚᱱᱟᱞᱤᱧ ᱢᱮᱱ ᱠᱮᱫ, ᱠᱚᱢ ᱥᱮ ᱠᱚᱢ ᱱᱮᱜᱼᱮ ᱱᱤᱭᱟᱹ ᱡᱩᱫᱤ ᱵᱚᱱ ᱠᱟᱹᱢᱤᱭᱟ, ᱮᱱᱠᱷᱟᱱ ᱱᱤᱦᱟᱹᱛᱤ ᱟᱵᱚ ᱡᱟᱦᱮᱨ ᱟᱭᱳ ᱡᱟᱦᱟᱸᱭ ᱠᱚ ᱦᱚᱭᱨᱟᱱ ᱟᱠᱟᱫ ᱠᱤᱱᱟ, ᱱᱚᱣᱟ ᱨᱮᱱᱟᱜ ᱯᱨᱟᱭᱥᱪᱤᱛ ᱟᱵᱚ ᱵᱚᱱ ᱧᱟᱢ ᱫᱟᱲᱮᱭᱟᱜᱼᱟ᱾ ᱛᱚ ᱱᱚᱜᱼᱚ ᱱᱟ ᱢᱮᱱ ᱠᱟᱛᱮ ᱜᱮ ᱟᱹᱞᱤᱧᱟᱜ ᱢᱩᱪᱟᱹᱫ ᱤᱭᱟᱹ ᱫᱚᱞᱤᱧ ᱢᱩᱪᱟᱹᱫ ᱠᱮᱜᱼᱟ᱾ ᱡᱚᱛᱚ ᱦᱚᱲ ᱚᱱᱟ ᱨᱮ ᱨᱮᱵᱮᱱ ᱢᱮᱱᱟᱜ ᱵᱚᱱᱟ ᱛᱚ? ᱢᱮᱱᱟᱜ ᱵᱚᱱᱟ? ᱟᱵᱚ ᱦᱤᱡᱩᱜ ᱥᱟᱶᱛᱮ ᱠᱚᱢ ᱥᱮ ᱠᱚᱢ ᱢᱤᱢᱤᱫ ᱴᱨᱤᱯ, ᱵᱟᱵᱟᱨ ᱴᱨᱤᱯ ᱦᱚᱲ ᱵᱚᱱ ᱟᱹᱜᱩ ᱠᱚᱣᱟ ᱟᱱᱫᱚᱯᱩᱨ ᱨᱮ, ᱮᱱ ᱮᱱᱟᱝ ᱦᱩᱭᱩᱜᱼᱟ᱾ ᱟᱨ ᱚᱱᱟ ᱞᱮ ᱞᱟᱹᱭ ᱠᱮᱜᱼᱟ, ᱫᱚᱨᱠᱟᱨ ᱯᱟᱲᱟᱜ ᱠᱷᱟᱱ ᱢᱤᱫ ᱥᱮᱨᱢᱟ ᱫᱤᱱ, ᱵᱟᱠᱷᱟᱱ 3 ᱥᱮᱨᱢᱟ ᱜᱟᱱ ᱵᱚᱞ ᱮᱱᱮᱡ ᱡᱟᱛᱨᱟ ᱯᱟᱛᱟ ᱥᱤᱨᱯᱟᱹ ᱥᱳᱲᱮ ᱵᱟᱹᱜᱤ ᱢᱟ, ᱮᱱᱛᱮ ᱨᱮᱦᱚᱸ ᱱᱚᱣᱟ ᱱᱮᱭᱟᱭ ᱟᱹᱣᱨᱤ ᱧᱟᱢᱚᱜ ᱵᱷᱳᱨ ᱱᱚᱣᱟ ᱜᱮ ᱢᱟᱲᱟᱝ ᱵᱚᱱ ᱠᱟᱹᱢᱤᱭᱟ᱾ ᱥᱮ ᱪᱮᱫ ᱯᱮ ᱢᱮᱱᱮᱜᱼᱟ? ᱱᱚᱣᱟ ᱵᱚᱱ ᱠᱟᱹᱢᱤᱭᱟ ᱛᱚ? ᱟᱨ ᱵᱟᱠᱷᱟᱱ ᱪᱮᱫ ᱦᱚᱸ ᱵᱟᱭ ᱜᱟᱱᱚᱜᱼᱟ᱾ ᱚᱱᱟᱛᱤᱧ ᱢᱮᱱᱟ, ᱢᱟ ᱱᱤᱱᱟᱹᱜ ᱢᱮᱱ ᱠᱟᱛᱮ ᱟᱹᱞᱤᱧ ᱨᱚᱲ ᱟᱲᱟᱝ ᱞᱤᱧ ᱢᱩᱪᱟᱹᱫ ᱠᱮᱜᱼᱟ᱾ ᱡᱚᱦᱟᱨ ᱜᱮ᱾